ᱵᱟᱨᱤᱯᱚᱫᱟ ᱵᱟᱡᱟᱨ ᱱᱟᱦᱟᱜ ᱞᱤᱧ ᱵᱚᱞᱚᱱ ᱠᱟᱱᱟ᱾ ᱟᱨ ᱴᱷᱤᱠ ᱟᱨ ᱵᱟᱨᱤᱯᱚᱫᱟ ᱵᱟᱡᱟᱨ ᱠᱷᱚᱱ ᱦᱟᱸᱜ ᱞᱤᱧ ᱩᱰᱩᱠ ᱮᱱᱟ᱾ ᱟᱨ ᱱᱚᱣᱟ ᱫᱚ ᱱᱟᱦᱟᱜ ᱤᱧᱟᱹᱜ ᱯᱷᱟᱥᱴ ᱴᱟᱭᱤᱢ ᱱᱟᱦᱟᱜ ᱤᱧ ᱵᱚᱞᱚᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱥᱮᱛᱟᱜ 9 ᱵᱟᱡᱮ ᱦᱩᱭ ᱠᱟᱱᱟ᱾ ᱟᱨ ᱱᱤᱛᱚᱜ ᱵᱟᱹᱦᱩ ᱥᱟᱞᱟᱜ ᱱᱟᱦᱟᱜ ᱜᱟᱰᱟ ᱞᱤᱧ ᱦᱮᱡ ᱟᱠᱟᱱᱟ᱾ ᱱᱚᱜᱼᱚᱭ ᱜᱟᱰᱟ ᱱᱟᱦᱟᱜ ᱞᱤᱧ ᱟᱬᱜᱚᱱ ᱠᱟᱱᱟ᱾ ᱟᱨ ᱵᱟᱹᱦᱩ ᱫᱚ ᱱᱟᱦᱟᱜ ᱢᱟᱲᱟᱝ ᱠᱟᱱ ᱛᱟᱵᱚᱱᱟ᱾ ᱟᱬᱜᱚ ᱥᱮᱴᱮᱨ ᱜᱚᱫ ᱮᱱᱟ ᱱᱟᱦᱟᱜ, ᱤᱧ ᱜᱤᱧ ᱛᱟᱭᱚᱢ ᱟᱠᱟᱱ ᱛᱟᱵᱚᱱᱟ᱾ ᱟᱨ ᱜᱟᱰᱟ ᱞᱤᱧ ᱦᱮᱡ ᱟᱠᱟᱱᱟ ᱛᱩᱯᱩᱱ ᱱᱟᱦᱟᱜ ᱛᱮᱦᱮᱧ ᱫᱚ᱾ ᱟᱨ ᱛᱩᱯᱩ ᱥᱩᱢᱩᱝ ᱢᱟ ᱱᱟᱦᱟᱜ ᱦᱟᱱᱟ ᱠᱩᱸᱭ ᱠᱚᱨᱮ ᱜᱮᱞᱤᱧ ᱛᱩᱯᱩᱱ ᱠᱟᱱᱟ᱾ ᱛᱚ ᱞᱩᱜᱽᱲᱤ ᱠᱚ ᱱᱟᱦᱟᱜ ᱞᱮ ᱡᱚᱸᱫᱽᱨᱟ ᱵᱟᱲᱟ ᱟᱠᱟᱜᱼᱟ, ᱵᱤᱴᱤᱭᱟᱜ ᱟᱨ ᱤᱧᱟᱹᱜ ᱱᱟᱦᱟᱜ ᱞᱤᱧ ᱡᱚᱸᱫᱽᱨᱟ ᱟᱠᱟᱜᱼᱟ ᱰᱷᱮᱨ ᱜᱮ ᱥᱩᱴ ᱥᱟᱴ ᱠᱚ᱾ ᱟᱨ ᱚᱱᱟ ᱜᱮ ᱱᱟᱦᱟᱜ ᱵᱟᱹᱦᱩ ᱱᱟᱦᱟᱜ ᱥᱟᱯᱷᱟ ᱤᱫᱤ ᱛᱟᱵᱚᱱ ᱞᱟᱹᱜᱤᱫ ᱟᱨᱮ ᱢᱤᱛᱟᱹᱧ ᱠᱟᱱᱟ, "ᱪᱚᱞᱚ ᱞᱟᱝ ᱜᱟᱰᱟ ᱞᱟᱝ ᱪᱟᱞᱟᱜᱼᱟ ᱟᱨ ᱜᱟᱰᱟ ᱠᱷᱚᱱᱤᱧ ᱥᱟᱯᱷᱟᱭᱟ, ᱠᱩᱸᱭ ᱨᱮᱫᱚ ᱵᱟᱝᱠᱷᱟᱱ ᱫᱟᱜ ᱞᱩᱣᱟᱹᱧ ᱢᱮ᱾" ᱟᱡ ᱦᱚᱸᱭ ᱞᱟᱸᱜᱟ ᱪᱟᱵᱟᱜ ᱠᱟᱱ ᱛᱟᱵᱚᱱᱟ᱾ ᱟᱨ 40 ᱯᱷᱩᱴ ᱠᱷᱚᱱ ᱫᱟᱜ ᱨᱟᱠᱟᱵ ᱦᱩᱭᱩᱜ ᱠᱟᱱ ᱫᱚ, ᱟᱨ ᱵᱟᱵᱮᱨ ᱛᱮ ᱜᱚᱦᱚᱲ ᱨᱟᱠᱟᱵ ᱢᱩᱥᱠᱤᱞ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱵᱟᱹᱦᱩᱭ ᱢᱮᱱᱮᱫᱼᱟ, "ᱪᱚᱞᱚ ᱜᱟᱰᱟ ᱜᱮᱞᱟᱝ ᱪᱟᱞᱟᱜᱼᱟ ᱟᱨ ᱜᱟᱰᱟ ᱨᱤᱧ ᱥᱟᱯᱷᱟᱭ ᱛᱟᱢᱟ, ᱟᱨ ᱵᱟᱝᱠᱷᱟᱱ ᱫᱟᱜ ᱞᱩᱣᱟᱹᱧ ᱢᱮ᱾" ᱟᱫᱚ ᱤᱧ ᱦᱚᱸ ᱞᱩ ᱢᱩᱥᱠᱤᱞ ᱜᱤᱧ ᱵᱩᱡᱷᱟᱹᱣ ᱠᱮᱫ ᱛᱮ ᱟᱹᱜᱩ ᱛᱤᱧ ᱵᱟᱫᱷᱭᱚᱭᱮᱱᱟ ᱟᱨ ᱟᱹᱜᱩ ᱩᱛᱟᱹᱨ ᱠᱟᱛᱮ ᱛᱟᱞᱤᱧ ᱦᱟᱸᱜ ᱱᱚᱜᱼᱚᱭ ᱛᱚᱨᱟ ᱜᱟᱰᱟ᱾ ᱟᱨ ᱜᱟᱰᱟ ᱨᱮᱦᱚᱸ ᱫᱟᱜ ᱫᱚ ᱠᱚᱢ ᱫᱚ ᱠᱚᱢ ᱤᱫᱤ ᱠᱟᱱᱟ, ᱮᱱᱦᱚᱸ ᱛᱩᱯᱩᱱ ᱞᱟᱹᱜᱤᱫ ᱫᱚ ᱢᱮᱱᱟᱜ ᱜᱮᱭᱟ ᱥᱟᱥᱛᱟ ᱜᱮ, ᱰᱷᱮᱨ ᱜᱮ᱾ ᱟᱨ ᱱᱚᱜᱼᱚ ᱱᱚᱰᱮ ᱛᱟᱵᱚᱱ ᱦᱟᱸᱜ ᱵᱟᱹᱦᱩᱭ ᱛᱤᱸᱜᱩ ᱟᱠᱟᱱᱟ, ᱫᱟᱹᱛᱟᱹᱱᱤᱜ ᱠᱟᱱᱟᱭ᱾ ᱟᱨ ᱱᱚᱜᱼᱚ ᱱᱚᱰᱮ ᱞᱩᱜᱽᱲᱤ ᱟᱹᱜᱩ ᱟᱠᱟᱫᱼᱟᱭ᱾ ᱟᱨ ᱛᱩᱯᱩ ᱦᱩᱭ ᱠᱟᱛᱮᱫ ᱱᱟᱦᱟᱜ ᱞᱤᱧ ᱨᱩᱣᱟᱹᱲᱟ᱾ ᱟᱨ ᱜᱟᱰᱟ ᱱᱟᱦᱟᱜ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱜᱟᱰᱟ ᱢᱟ ᱱᱟᱦᱟᱜ ᱯᱮ ᱧᱮᱞ ᱟᱠᱟᱫ ᱜᱮ ᱛᱟᱵᱚᱱᱟ, ᱱᱚᱜᱼᱚᱭ ᱛᱚᱨᱟ ᱜᱷᱟᱴ᱾ ᱟᱨ ᱱᱚᱜᱼᱚᱭ ᱵᱟᱨᱭᱟ ᱫᱷᱤᱨᱤ ᱢᱮᱱᱟᱜᱼᱟ ᱜᱷᱟᱴ ᱨᱮ, ᱱᱚᱰᱮ ᱜᱮ ᱱᱟᱦᱟᱜ ᱞᱮ ᱛᱩᱯᱩ ᱵᱟᱲᱟᱜᱼᱟ᱾ ᱟᱨ ᱛᱩᱯᱩᱱ ᱥᱩᱢᱩᱝ ᱫᱚ ᱱᱟᱦᱟᱜ ᱠᱩᱸᱭ ᱨᱮᱦᱚᱸ ᱱᱟᱦᱟᱜ ᱞᱮ ᱛᱩᱯᱩᱱ ᱠᱟᱱᱟ᱾ ᱟᱨ ᱞᱩᱜᱽᱲᱤ ᱥᱟᱯᱷᱟ ᱠᱷᱟᱹᱛᱤᱨ ᱱᱟᱦᱟᱜ ᱦᱮᱡ ᱦᱩᱭ ᱠᱟᱱᱟ ᱜᱟᱰᱟ ᱫᱚ᱾ ᱟᱨ ᱠᱩᱸᱭ ᱨᱮᱢᱟ ᱟᱨ ᱫᱟᱜ ᱠᱚᱠᱚ ᱞᱩᱭᱟ ᱥᱮ, ᱱᱚᱰᱮ ᱞᱩᱜᱽᱲᱤ ᱥᱟᱯᱷᱟ ᱵᱟᱭ ᱥᱚᱢᱵᱷᱚᱵᱚᱜ ᱠᱟᱱᱟ, ᱚᱱᱟ ᱠᱷᱟᱹᱛᱤᱨ ᱜᱟᱰᱟ ᱛᱮᱜᱮ ᱦᱮᱡ ᱦᱩᱭ ᱠᱟᱱᱟ᱾ ᱞᱟᱸᱜᱟᱭᱮᱱ ᱛᱟᱵᱚᱱᱟ ᱵᱟᱹᱦᱩ᱾ ᱱᱚᱜᱼᱚ ᱱᱩᱱᱟᱹᱜ ᱞᱩᱜᱽᱲᱤ ᱫᱚ ᱟᱹᱰᱤ ᱰᱷᱮᱨ ᱞᱩᱜᱽᱲᱤ᱾ ᱞᱟᱸᱜᱟ ᱜᱚᱫ ᱟᱠᱟᱱᱟᱭ, ᱦᱟᱯᱮ ᱜᱚᱲᱚ ᱧᱚᱜ ᱟᱭ ᱛᱟᱵᱚᱱ ᱜᱤᱧ ᱚᱱᱟ ᱟᱹᱨᱩᱵ ᱵᱟᱲᱟ ᱠᱚᱨᱮ ᱦᱚᱸ᱾ ᱜᱚᱲᱚ ᱧᱚᱜ ᱟᱭ ᱛᱟᱵᱚᱱ ᱜᱤᱧ ᱛᱟᱦᱚᱞᱮ ᱟᱹᱨᱩᱵ ᱵᱟᱲᱟ ᱠᱚ᱾ ᱪᱮᱫ ᱞᱮᱠᱟ ᱜᱚᱲᱚ ᱟᱹᱢᱟᱹᱧ ᱪᱮ? ᱤᱥ, ᱟᱹᱲᱤᱥ ᱪᱟᱵᱟ ᱜᱚᱫ ᱟᱠᱟᱱ ᱛᱟᱵᱚᱱᱟ᱾ ᱞᱟᱹᱭᱮᱫᱼᱟᱭ ᱵᱟᱢ ᱦᱤᱡᱩᱜ ᱠᱟᱱᱟ᱾ ᱴᱷᱤᱠ ᱜᱮᱭᱟ ᱛᱚᱵᱮ, ᱜᱚᱲᱚ ᱧᱚᱜ ᱟᱭ ᱠᱟᱱ ᱛᱟᱵᱚᱱᱟᱹᱧ᱾ ᱟᱹᱲᱤᱥ ᱩᱛᱟᱹᱨᱚᱜᱼᱟᱭ ᱱᱟᱦᱟᱜ, ᱵᱟᱝᱠᱷᱟᱱᱮ ᱢᱮᱱᱟ ᱮᱠᱞᱟ ᱜᱮᱢ ᱠᱚᱭᱚᱜ ᱠᱟᱹᱫᱤᱧ᱾ ᱥᱟᱱᱟᱢ ᱠᱚ ᱱᱤᱛᱚᱜ ᱫᱚ ᱱᱟᱦᱟᱜ ᱞᱤᱧ ᱛᱩᱯᱩ ᱦᱩᱭᱱᱟ ᱵᱟᱹᱦᱩ ᱛᱟᱹᱞᱤᱧ, ᱟᱨ ᱞᱩᱜᱽᱲᱤ ᱠᱚ ᱥᱟᱯᱷᱟ ᱠᱟᱛᱮᱫ ᱚᱱᱮ ᱚᱱᱟ ᱠᱚᱨᱮ ᱛᱟᱥᱮ ᱟᱠᱟᱫ ᱛᱟᱦᱮᱸᱫ ᱮ ᱵᱟᱹᱦᱩ᱾ ᱱᱚᱜᱼᱚᱭ ᱛᱟᱨᱟ ᱜᱟᱰᱟ ᱠᱷᱚᱱ ᱱᱟᱦᱟᱜ ᱞᱤᱧ ᱨᱟᱠᱟᱵ ᱠᱟᱱᱟ, ᱟᱨ ᱞᱩᱜᱽᱲᱤ ᱠᱚ ᱱᱟᱦᱟᱜ ᱵᱟᱹᱦᱩᱭ ᱦᱟᱹᱨᱮᱫ ᱛᱟᱵᱚᱱᱟ᱾ ᱜᱟᱰᱟ ᱠᱷᱚᱱ ᱞᱤᱧ ᱨᱟᱠᱟᱵ ᱮᱱᱟ, ᱟᱨ ᱱᱚᱜᱼᱚᱭ ᱜᱟᱹᱰᱤ ᱴᱷᱮᱱ ᱱᱟᱦᱟᱜ ᱞᱤᱧ ᱥᱮᱴᱮᱨ ᱮᱱᱟ᱾ ᱱᱤᱛᱚᱜ ᱱᱟᱦᱟᱜ ᱜᱟᱹᱰᱤᱧ ᱟᱹᱪᱩᱨᱟ ᱟᱨ ᱵᱟᱹᱦᱩ ᱱᱟᱦᱟᱜ ᱮ ᱫᱮᱡᱚᱜ ᱛᱟᱵᱚᱱᱟ᱾ ᱵᱟᱹᱦᱩ ᱫᱚ ᱱᱚᱜᱼᱚ ᱱᱚᱛᱮ ᱨᱮ ᱢᱮᱱᱟᱭᱟ᱾ ᱢᱟ ᱫᱮᱠᱷᱟᱣ ᱧᱚᱜᱚᱜ ᱢᱮ ᱜᱚ᱾ ᱵᱟᱹᱦᱩ ᱫᱚ ᱛᱟᱵᱚᱱ ᱱᱚᱜᱼᱚᱭ ᱛᱟᱨᱟ, ᱱᱚᱜᱼᱚᱭ ᱛᱟᱭᱚᱢ ᱥᱮᱫ ᱨᱮ ᱢᱮᱱᱟᱭᱟ᱾ ᱟᱨ ᱜᱟᱹᱰᱤ ᱱᱟᱦᱟᱜ ᱟᱹᱣᱨᱤ ᱞᱤᱧ ᱟᱹᱪᱩᱨᱟ, ᱜᱟᱹᱰᱤ ᱱᱟᱦᱟᱜ ᱟᱹᱪᱩᱨ ᱞᱮᱜᱮ ᱱᱟᱦᱟᱜ ᱤᱧ, ᱟᱫᱚ ᱱᱟᱦᱟᱜ ᱞᱤᱧ ᱫᱮᱡᱚᱜ ᱛᱮᱞᱤᱧ ᱪᱟᱞᱟᱜᱼᱟ᱾ ᱟᱨ ᱜᱟᱰᱟ ᱠᱷᱚᱱ ᱞᱤᱧ ᱨᱟᱠᱟᱵ ᱠᱟᱱᱟ, ᱨᱮᱸᱜᱮᱡ ᱩᱛᱟᱹᱨ ᱠᱟᱜ ᱞᱤᱧᱟᱹ ᱯᱩᱨᱟᱹ᱾ ᱟᱨ ᱥᱮᱛᱟᱜ ᱠᱷᱚᱱ ᱟᱹᱰᱤ ᱨᱮᱸᱜᱮᱡ ᱛᱮ ᱢᱮᱱᱟᱜ ᱞᱤᱧᱟᱹ, ᱱᱤᱛᱚᱜ 11ᱴᱟ ᱦᱩᱭ ᱩᱛᱟᱹᱨ ᱮᱱᱟ᱾ ᱟᱨ ᱤᱧ ᱫᱚ ᱨᱮᱸᱜᱮᱡ ᱤᱧ ᱠᱟᱱᱟ, ᱵᱟᱹᱦᱩ ᱫᱚ ᱨᱮᱸᱜᱮᱡ ᱠᱟᱱ ᱛᱟᱵᱚᱱ ᱥᱮ ᱵᱟᱝ ᱵᱟᱭ ᱞᱟᱹᱭ ᱵᱟᱲᱟᱭᱮᱫᱼᱟ᱾ ᱟᱨ ᱫᱟᱠᱟ ᱵᱚᱱ ᱡᱚᱢᱟ, ᱴᱷᱤᱠ ᱜᱮᱭᱟ᱾ ᱱᱤᱛᱚᱜ ᱱᱟᱦᱟᱜ ᱚᱲᱟᱜ ᱞᱤᱧ ᱥᱮᱴᱮᱨ ᱟᱠᱟᱱ ᱛᱟᱵᱚᱱᱟ ᱵᱟᱹᱦᱩ ᱛᱟᱹᱞᱤᱧ, ᱟᱨ ᱵᱟᱹᱦᱩ ᱫᱚ ᱞᱩᱜᱽᱲᱤ ᱛᱟᱥᱮ ᱵᱟᱲᱟ ᱠᱮᱫ ᱛᱮ ᱫᱟᱠᱟᱭ ᱞᱩ ᱟᱹᱫᱤᱧᱟ, ᱟᱨ ᱫᱟᱠᱟ ᱡᱚᱢ ᱱᱟᱦᱟᱜ ᱯᱚᱨᱮᱧ ᱫᱩᱲᱩᱵ ᱩᱛᱟᱹᱨ ᱟᱠᱟᱱᱟ᱾ ᱱᱤᱛᱚᱜ ᱱᱟᱦᱟᱜ ᱥᱚᱡᱽ ᱠᱟᱛᱮ ᱩᱰᱩᱠ ᱦᱩᱭ ᱠᱟᱱᱟ ᱵᱟᱡᱟᱨ ᱥᱮᱱ, ᱟᱨ ᱦᱟᱸᱥᱫᱟ ᱯᱟᱹᱨᱩᱠᱷᱤᱭᱟᱹ ᱚᱯᱷᱤᱥᱤᱭᱟᱞ ᱜᱚᱢᱠᱮ ᱛᱟᱹᱞᱤᱧ ᱱᱟᱦᱟᱜ ᱞᱤᱧ ᱪᱟᱞᱟᱜ ᱠᱟᱱᱟ᱾ ᱟᱨ ᱛᱮᱦᱮᱧ ᱫᱚ ᱱᱟᱦᱟᱜ ᱟᱡᱟᱜ ᱜᱟᱹᱰᱤ ᱛᱮᱜᱮ ᱞᱤᱧ ᱪᱟᱞᱟᱜ ᱠᱟᱱᱟ, ᱟᱨ ᱵᱟᱡᱟᱨ ᱨᱮ ᱠᱟᱹᱢᱤ ᱱᱟᱦᱟᱜ ᱢᱮᱱᱟᱜ ᱟᱠᱟᱫ᱾ ᱥᱚᱫᱟ ᱠᱚᱞᱤᱧ ᱠᱤᱨᱤᱧ ᱟᱹᱜᱩ ᱧᱚᱜᱟᱞᱤᱧ ᱦᱟᱸᱜ, ᱵᱚᱸᱜᱟ ᱥᱚᱨᱚᱧᱡᱟᱢ ᱠᱚ ᱦᱟᱸᱜ᱾ ᱴᱷᱤᱠ ᱜᱮᱭᱟ, ᱛᱚᱵᱮ ᱢᱟᱲᱟᱝ ᱥᱮᱫ ᱵᱷᱤᱰᱤᱭᱳ ᱧᱮᱞ ᱛᱟᱵᱚᱱ ᱯᱮ, ᱵᱟᱡᱟᱨ ᱱᱟᱦᱟᱜ ᱤᱧ ᱫᱮᱠᱷᱟᱣ ᱟᱯᱮᱭᱟ ᱪᱮᱫ ᱠᱚ ᱦᱟᱛᱟᱣ ᱦᱩᱭᱩᱜ ᱠᱟᱱᱟ᱾ ᱥᱮᱴᱮᱨ ᱟᱠᱟᱱᱟ, ᱟᱨ ᱱᱚᱜᱼᱚᱭ ᱦᱟᱸᱜ ᱵᱟᱨᱤᱯᱚᱫᱟ ᱵᱟᱡᱟᱨ, ᱟᱨ ᱵᱟᱨᱤᱯᱚᱫᱟ ᱵᱟᱡᱟᱨ ᱱᱟᱦᱟᱜ ᱞᱤᱧ ᱵᱚᱞᱚᱱ ᱠᱟᱱᱟ᱾ ᱟᱨ ᱴᱷᱤᱠ ᱜᱮᱭᱟ, ᱛᱚᱵᱮ ᱧᱮᱞ ᱛᱟᱵᱚᱱ ᱯᱮ᱾ ᱟᱨ ᱵᱟᱨᱤᱯᱚᱫᱟ ᱵᱟᱡᱟᱨ ᱠᱷᱚᱱ ᱦᱟᱸᱜ ᱞᱤᱧ ᱩᱰᱩᱠ ᱮᱱᱟ, ᱟᱨ ᱱᱚᱣᱟ ᱫᱚ ᱦᱟᱸᱜ ᱤᱧᱟᱹᱜ ᱯᱷᱟᱥᱴ ᱴᱟᱭᱤᱢ ᱦᱟᱸᱜ ᱤᱧ ᱵᱚᱞᱚᱱᱟ᱾ ᱟᱨ ᱵᱟᱨᱤᱯᱚᱫᱟ ᱵᱟᱡᱟᱨ ᱫᱚ ᱵᱟᱹᱧ ᱵᱚᱞᱚ ᱵᱟᱲᱟ ᱟᱠᱟᱱ ᱜᱮᱭᱟ᱾ ᱟᱨ ᱱᱩᱭ ᱦᱟᱸᱥᱫᱟ ᱯᱟᱹᱨᱩᱠᱷᱤᱭᱟᱹ ᱜᱚᱢᱠᱮ ᱜᱮ ᱦᱟᱸᱜ ᱵᱚᱞᱚ ᱦᱚᱪᱚ ᱠᱤᱫᱤᱧᱟ, ᱟᱨ ᱟᱹᱰᱤ ᱵᱮᱥ ᱵᱮᱥ ᱡᱤᱱᱤᱥ ᱢᱮᱱᱟᱜᱼᱟ ᱧᱮᱞ ᱠᱮᱫ, ᱟᱨ ᱦᱟᱛᱟᱣ ᱠᱮᱫᱼᱟ ᱦᱟᱸᱜ ᱞᱤᱧ᱾ ᱟᱨ ᱫᱷᱩᱯᱚ ᱠᱚᱞᱤᱧ ᱦᱟᱛᱟᱣ ᱠᱟᱜᱼᱟ, ᱫᱷᱩᱯᱚ ᱞᱤᱧ ᱦᱟᱛᱟᱣ ᱠᱮᱫ, ᱟᱨ ᱟᱹᱰᱤ ᱵᱮᱥ ᱵᱮᱥ ᱫᱷᱩᱯᱚ ᱢᱮᱱᱟᱜᱼᱟ, ᱟᱹᱰᱤ ᱡᱚᱛᱚ ᱨᱚᱠᱚᱢ ᱫᱷᱟᱨᱟ ᱦᱟᱸᱜ᱾ ᱟᱨ ᱡᱟᱦᱟᱸᱭ ᱦᱚᱸ ᱡᱩᱫᱤ ᱠᱤᱨᱤᱧ ᱨᱮᱭᱟᱜ ᱢᱮᱱᱟᱜ ᱠᱷᱟᱱ ᱫᱚ ᱱᱚᱰᱮ ᱡᱚᱛᱚ ᱡᱤᱱᱤᱥ ᱧᱟᱢᱚᱜ ᱠᱟᱱᱟ, ᱟᱨ ᱵᱮᱥ ᱡᱤᱱᱤᱥ, ᱟᱨ ᱦᱮᱡ ᱠᱟᱛᱮ ᱯᱮ ᱧᱮᱞ ᱤᱫᱤ ᱫᱟᱲᱮᱭᱟᱜᱼᱟ᱾ ᱟᱨ ᱢᱟ ᱛᱚᱵᱮ ᱠᱷᱟᱱ ᱟᱨ ᱦᱟᱱᱛᱮ ᱨᱮ ᱠᱤᱨᱤᱧ ᱨᱮᱭᱟᱜ ᱢᱮᱱᱟᱜᱼᱟ, ᱪᱚᱞᱚ ᱵᱚᱱ ᱛᱚᱵᱮ᱾ ᱠᱟᱱᱟ ᱵᱟᱹᱨᱯᱟᱫᱟ ᱢᱟᱨᱠᱮᱴ ᱵᱷᱤᱛᱤᱨ, ᱟᱨ ᱢᱟᱨᱠᱮᱴ ᱵᱷᱤᱛᱤᱨ ᱨᱮ ᱱᱟᱦᱟᱜ ᱫᱚᱠᱟᱱ ᱢᱮᱱᱛᱮ ᱢᱮᱱᱟᱜᱼᱟ, ᱚᱸᱰᱮ ᱯᱩᱡᱟ ᱥᱟᱢᱟᱱ ᱠᱚ ᱧᱟᱢᱚᱜᱼᱟ, ᱟᱨ ᱚᱸᱰᱮ ᱦᱟᱸᱜ ᱜᱤᱭᱟᱹ ᱞᱤᱧ ᱦᱟᱛᱟᱣ ᱠᱮᱫᱼᱟ᱾ ᱟᱨ ᱚᱸᱰᱮ ᱫᱚ ᱦᱟᱸᱜ ᱠᱚᱢ ᱫᱷᱟᱨᱟ ᱫᱟᱢ, ᱱᱚᱣᱟ ᱫᱚ ᱦᱟᱸᱜ ᱚᱱᱟ ᱜᱟᱹᱰᱭᱟᱹ ᱟᱲᱮ ᱥᱩᱨ ᱨᱮ ᱱᱟᱦᱟᱜ ᱢᱮᱱᱟᱜᱼᱟ᱾ ᱥᱨᱤ ᱢᱚᱱᱫᱤᱨ ᱜᱮ᱾ ᱦᱳᱭ᱾ ᱟᱨ ᱚᱠᱚᱭ ᱠᱚ ᱡᱩᱫᱤ ᱤᱫᱤ ᱨᱮᱭᱟᱜ ᱢᱮᱱᱟᱜᱼᱟ, ᱱᱚᱰᱮ ᱦᱤᱡᱩᱜ ᱛᱟᱵᱚᱱ ᱯᱮ, ᱱᱚᱣᱟ ᱢᱟᱨᱠᱮᱴ ᱵᱷᱤᱛᱤᱨ ᱫᱚ ᱠᱚᱢ ᱫᱷᱟᱨᱟ ᱛᱮ ᱧᱟᱢᱚᱜᱼᱟ ᱯᱩᱡᱟ ᱥᱟᱢᱟᱱ ᱠᱚ᱾ ᱟᱨ ᱱᱚᱣᱟ 170 ᱴᱟᱠᱟ ᱛᱮᱞᱤᱧ ᱦᱟᱛᱟᱣ ᱠᱮᱫᱼᱟ, ᱦᱟᱱᱛᱮ ᱞᱤᱧ ᱠᱩᱞᱤ ᱞᱮᱫ ᱠᱚᱣᱟ 190 ᱴᱟᱠᱟ, ᱟᱨ 200 ᱴᱟᱠᱟ ᱠᱚ ᱫᱟᱢ ᱟᱠᱟᱫ ᱞᱤᱧᱟ᱾ ᱴᱷᱤᱠ ᱜᱮᱭᱟ ᱛᱚᱵᱮ, ᱟᱨ ᱪᱮᱫ ᱠᱚ ᱦᱟᱸᱜ ᱞᱤᱧ ᱠᱤᱨᱤᱧᱟ᱾ ᱚᱱᱟ ᱫᱚ ᱱᱟᱦᱟᱜ ᱢᱟᱨᱠᱮᱴ ᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱚᱰᱮ ᱜᱮᱞᱤᱧ ᱦᱟᱛᱟᱣ ᱠᱮᱜᱼᱟ᱾ ᱟᱨ ᱱᱚᱰᱮ ᱠᱚ ᱱᱟᱦᱟᱜ ᱞᱤᱧ ᱦᱟᱛᱟᱣ ᱠᱮᱜᱼᱟ᱾ ᱟᱨ ᱱᱚᱣᱟ ᱫᱚ ᱯᱩᱡᱟ ᱥᱟᱢᱟᱱ, ᱱᱚᱣᱟ ᱫᱷᱟᱨᱮ ᱛᱮ ᱧᱮᱞᱮᱜᱼᱟ, ᱚᱱᱟ ᱟᱠᱟ ᱟᱠᱟᱱ ᱫᱚ ᱯᱩᱡᱟ ᱥᱟᱢᱟᱱ ᱠᱚᱜᱮ ᱧᱟᱢᱚᱜᱼᱟ ᱱᱟᱦᱟᱜ, ᱵᱚᱸᱜᱟ ᱞᱟᱹᱜᱤᱫ ᱠᱚ ᱡᱟᱦᱟᱸ᱾